ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱟᱸᱡᱚᱢ ᱦᱚᱪᱚ ᱵᱚᱱᱟᱹᱧ ᱵᱩᱜᱽᱞᱟᱹ ᱰᱟᱹᱝᱨᱤ ᱡᱟᱛᱨᱟ ᱫᱚ ᱛᱤᱥᱚᱜ ᱦᱩᱭᱩᱜ ᱠᱟᱱᱟ᱾ ᱛᱟᱦᱚᱞᱮ ᱵᱷᱤᱰᱤᱭᱳ ᱨᱮ ᱱᱟᱣᱟ ᱜᱮᱯᱮ ᱦᱮᱡ ᱟᱠᱟᱱ ᱠᱷᱟᱱ ᱵᱷᱤᱰᱤᱭᱳ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱱᱠᱟ ᱜᱮ ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱧᱮᱞ ᱡᱚᱛᱚ ᱠᱷᱚᱱ ᱞᱟᱦᱟ ᱨᱮᱯᱮ ᱧᱮᱞᱟ᱾ ᱥᱟᱵᱥᱠᱨᱟᱭᱤᱵ ᱛᱮᱫᱚ ᱯᱚᱭᱥᱟ ᱵᱟᱝ ᱞᱟᱜᱟᱜ ᱠᱟᱱᱟ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱡᱮᱭᱥᱮ ᱠᱤ ᱢᱚᱡᱽ ᱛᱮ ᱵᱞᱚᱜ ᱵᱷᱤᱰᱤᱭᱳᱧ ᱵᱮᱱᱟᱣ ᱫᱟᱲᱮᱭᱟᱜ, ᱵᱞᱚᱜ ᱵᱷᱤᱰᱤᱭᱳᱧ ᱵᱮᱱᱟᱣ ᱫᱟᱲᱮᱭᱟᱜ ᱢᱚᱡᱽ ᱛᱮ, ᱟᱨ ᱟᱯᱮ ᱠᱚᱧ ᱧᱮᱞ ᱦᱚᱪᱚ ᱫᱟᱲᱮᱭᱟᱯᱮ᱾ ᱟᱨ ᱟᱞᱮ ᱫᱤᱥᱚᱢ ᱫᱚ ᱱᱚᱜᱼᱚ ᱱᱚᱝᱠᱟ ᱟᱹᱰᱤ ᱠᱟᱡᱟᱠ ᱛᱮᱦᱮᱧ ᱫᱚ ᱦᱩᱲᱩ ᱜᱮᱫ ᱞᱮ ᱦᱮᱡ ᱞᱮᱱᱟ᱾ ᱛᱟᱦᱚᱞᱮ ᱱᱚᱣᱟ ᱵᱷᱤᱰᱤᱭᱳ ᱢᱩᱪᱟᱹᱫ ᱨᱮ ᱧᱮᱞ ᱦᱚᱪᱚ ᱯᱮᱭᱟ ᱵᱩᱜᱽᱞᱟᱹ ᱰᱟᱹᱝᱨᱤ ᱡᱟᱛᱨᱟ ᱫᱚ ᱛᱤᱥᱚᱜ ᱦᱩᱭᱩᱜ ᱠᱟᱱᱟ᱾ ᱛᱟᱦᱚᱞᱮ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱛᱚᱵᱮ ᱥᱮ ᱢᱚᱡᱽ ᱛᱮ ᱵᱞᱚᱜ ᱵᱷᱤᱰᱤᱭᱳᱧ ᱟᱹᱜᱩᱭ ᱛᱟᱵᱚᱱᱟ᱾ ᱱᱚᱜᱼᱚ ᱱᱚᱛᱮ ᱛᱮᱦᱮᱧ ᱫᱚ ᱠᱟᱹᱢᱤᱧ ᱦᱮᱡ ᱞᱮᱱᱟ, ᱟᱫᱚ ᱪᱷᱩᱴᱤᱭᱮᱱᱟᱞᱮ᱾ ᱱᱚᱜᱼᱚ ᱱᱚᱣᱟ ᱠᱚᱨᱮ ᱞᱮ ᱰᱷᱤᱯ ᱠᱟᱜᱼᱟ, ᱦᱮᱸ, ᱦᱟᱱᱮ ᱦᱟᱱᱛᱮ, ᱦᱟᱱᱮ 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 ᱧᱮᱞ ᱧᱟᱢᱮᱫ ᱠᱟᱱ ᱛᱟᱭᱚᱢ ᱥᱮᱫ ᱨᱮ, ᱦᱟᱱᱮ ᱚᱱᱟ ᱠᱚᱨᱮ ᱞᱮ ᱰᱷᱤᱯ ᱠᱟᱫᱟ᱾ ᱱᱚᱜᱼᱚᱭ ᱚᱱᱟ ᱠᱚᱨᱮ ᱟᱹᱰᱤ ᱠᱟᱡᱟᱠ ᱞᱮ ᱰᱷᱤᱯ ᱠᱟᱫᱟ᱾ ᱛᱮᱦᱮᱧ ᱥᱮᱛᱟᱜ ᱞᱮ ᱦᱮᱡ ᱞᱮᱱᱟ, ᱟᱫᱚ ᱱᱚᱜᱼᱚᱭ ᱛᱮᱦᱮᱧ ᱱᱤᱛᱚᱜ 12ᱴᱟ ᱵᱟᱡᱟᱜ, 2ᱴᱟ ᱵᱟᱡᱟᱜ ᱠᱟᱱᱟ, 2ᱴᱟ ᱵᱟᱡᱟᱜ ᱠᱟᱱᱟ᱾ ᱟᱫᱚᱞᱮ ᱪᱷᱩᱴᱤᱭᱮᱱᱟ ᱱᱤᱛᱚᱜ ᱫᱚ᱾ ᱱᱤᱛᱚᱜ ᱫᱚ ᱚᱲᱟᱜ ᱥᱮᱫ ᱞᱮ ᱪᱟᱞᱟᱜᱼᱟ, ᱚᱲᱟᱜ ᱥᱮᱫ ᱞᱮ ᱪᱟᱞᱟᱜᱼᱟ᱾ ᱟᱨ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱵᱩᱜᱽᱞᱟᱹ ᱰᱟᱹᱝᱨᱤ ᱨᱮᱱᱟᱜ ᱡᱟᱛᱨᱟᱧ ᱟᱸᱡᱚᱢ ᱦᱚᱪᱚ ᱯᱮᱭᱟ, ᱛᱤᱱᱟᱹᱜ ᱛᱟᱹᱨᱤᱠᱷ ᱨᱮ ᱦᱩᱭᱩᱜ ᱠᱟᱱᱟ, ᱟᱨ ᱯᱳᱥᱴᱟᱨ ᱦᱚᱸᱧ ᱧᱮᱞ ᱦᱚᱪᱚ ᱯᱮᱭᱟ ᱛᱤᱱᱟᱹᱜ ᱛᱟᱹᱨᱤᱠᱷ ᱨᱮ᱾ ᱟᱨ ᱯᱳᱥᱴᱟᱨ ᱥᱠᱨᱤᱱᱥᱚᱴ ᱠᱟᱛᱮ ᱧᱮᱞ ᱛᱟᱵᱚᱱ ᱯᱮ᱾ ᱟᱨ ᱡᱚᱛᱚ ᱦᱚᱲ ᱡᱟᱛᱨᱟ ᱧᱮᱞ ᱦᱤᱡᱩᱜ ᱛᱟᱵᱚᱱᱟᱯᱮ ᱦᱟᱸᱜ, ᱠᱚᱲᱟ ᱠᱚ᱾ ᱟᱨ ᱧᱟᱯᱟᱢ ᱟᱵᱚᱱ ᱱᱚᱸᱰᱮ ᱜᱮ ᱦᱟᱸᱜ, ᱵᱩᱜᱽᱞᱟᱹ ᱰᱟᱹᱝᱨᱤ ᱡᱟᱛᱨᱟ᱾ ᱵᱩᱜᱽᱞᱟᱹ ᱰᱟᱹᱝᱨᱤ ᱡᱟᱛᱨᱟ ᱨᱮᱜᱮ ᱵᱚᱱ ᱧᱟᱯᱟᱢᱟ ᱡᱚᱛᱚ ᱠᱚᱲᱟ ᱠᱚ ᱟᱨ ᱜᱚᱜᱚ ᱛᱟᱠᱚ ᱟᱨ ᱫᱤᱫᱤ ᱛᱟᱠᱚ, ᱦᱤᱞᱤ ᱛᱟᱠᱚ, ᱡᱚᱛᱚ ᱜᱮ ᱦᱤᱡᱩᱜ ᱛᱟᱵᱚᱱ ᱯᱮ ᱵᱩᱜᱽᱞᱟᱹ ᱰᱟᱹᱝᱨᱤ ᱡᱟᱛᱨᱟ ᱨᱮ᱾ ᱟᱨ ᱧᱮᱞ ᱛᱟᱵᱚᱱ ᱯᱮ, ᱤᱱᱡᱚᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ᱾ ᱟᱨ ᱱᱚᱣᱟ ᱥᱩᱱᱤᱛᱟ ᱥᱚᱨᱮᱱ ᱤᱭᱩᱴᱩᱵᱽ ᱪᱮᱱᱮᱞ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮᱭᱟ᱾ ᱥᱠᱨᱤᱱᱥᱚᱴ ᱦᱟᱸᱜ ᱤᱧ ᱢᱟᱨᱟᱣᱟ, ᱥᱠᱨᱤᱱ ᱨᱮ ᱦᱟᱸᱜ ᱯᱳᱥᱴᱟᱨᱤᱧ ᱞᱟᱜᱟᱣᱟ ᱱᱚᱰᱮ ᱧᱮᱞ ᱛᱟᱵᱚᱱᱟᱯᱮ ᱦᱟᱸᱜ᱾ ᱟᱨ ᱛᱤᱱᱟᱹᱜ ᱛᱟᱹᱨᱤᱠᱷ ᱨᱮ ᱦᱩᱭᱩᱜ ᱠᱟᱱᱟ, ᱵᱩᱜᱽᱞᱟᱹ ᱰᱟᱹᱝᱜᱤ ᱡᱟᱛᱨᱟ ᱧᱮᱞ ᱦᱚᱪᱚ ᱯᱮᱭᱟᱹᱧ᱾ ᱟᱨ ᱱᱚᱜᱼᱚ ᱱᱚᱝᱠᱟ ᱟᱞᱮ ᱫᱤᱥᱚᱢ ᱱᱚᱜᱼᱚᱭ ᱪᱮᱫ ᱞᱮᱠᱟ ᱱᱟᱡᱟᱨᱟ ᱧᱮᱞᱚᱜ ᱠᱟᱱᱟ᱾ ᱛᱤᱦᱤᱧ ᱫᱚ ᱠᱟᱹᱢᱤᱧ ᱦᱮᱡ ᱟᱠᱟᱱᱟ, ᱚᱱᱟᱛᱮ ᱱᱚᱜᱼᱚᱭ ᱴᱩᱯᱨᱤ ᱚᱲᱮᱡ ᱜᱮᱛᱤᱧᱟ, ᱵᱟᱯᱮ ᱥᱟᱯᱳᱨᱴᱟᱹᱧ ᱠᱟᱱᱟ᱾ ᱨᱮᱸᱜᱮᱡ ᱦᱚᱲ ᱴᱮᱸᱜᱚᱡ ᱜᱚ, ᱵᱟᱢ ᱠᱟᱹᱢᱤ ᱞᱮᱠᱷᱟᱡ ᱡᱚᱢ ᱵᱟᱹᱱᱩᱜ᱾ ᱦᱚᱲ ᱦᱚᱯᱚᱱ ᱱᱮᱛᱟᱨ ᱵᱟᱠᱚ ᱥᱟᱯᱳᱨᱴ, ᱵᱟᱠᱚ ᱮᱢᱚᱜ ᱠᱟᱱᱟ᱾ ᱵᱚᱞᱮ ᱢᱤᱫ ᱦᱚᱲ ᱠᱟᱨᱚᱱ ᱛᱮ ᱢᱤᱫ ᱦᱚᱲᱮ ᱞᱟᱦᱟ ᱥᱮᱫ ᱪᱟᱞᱟᱜ ᱛᱟᱵᱚᱱ ᱢᱟ, ᱚᱱᱠᱟ ᱜᱮ ᱵᱟᱹᱭ ᱵᱟᱹᱭ ᱛᱮ ᱡᱚᱛᱚ ᱦᱚᱲ ᱵᱚ ᱞᱟᱦᱟ ᱥᱮᱫ ᱵᱚᱱ ᱤᱫᱤ ᱪᱟᱵᱟ ᱠᱚᱣᱟ᱾ ᱟᱨ ᱱᱟᱞᱦᱟ ᱠᱟᱹᱢᱤ ᱵᱤᱫᱮᱥ ᱠᱟᱹᱢᱤ ᱡᱮᱢᱚᱱ ᱵᱟᱠᱚ ᱪᱟᱞᱟᱜ ᱛᱟᱵᱚᱱ, ᱚᱱᱮ ᱚᱱᱠᱟ ᱜᱚᱜᱚ ᱠᱚ ᱦᱤᱞᱤ ᱠᱚ ᱵᱟᱹᱜᱤ ᱦᱚᱴᱚ ᱟᱠᱚ ᱠᱟᱱᱟ ᱚᱲᱟᱜ ᱠᱚᱨᱮ᱾ ᱚᱱᱮ ᱚᱱᱠᱟ ᱢᱩᱥᱞᱟᱹ ᱥᱟᱶᱛᱮ ᱚᱛᱛᱟᱪᱟᱨ ᱟᱭᱢᱟ ᱠᱤᱪᱷᱩ ᱦᱩᱭᱩᱜ ᱠᱟᱱᱟ᱾ ᱛᱚ ᱧᱮᱞ ᱵᱟᱲᱟ ᱠᱟᱫᱟ ᱵᱷᱤᱰᱤᱭᱳ ᱠᱚ, ᱟᱫᱚ ᱚᱱᱟ ᱢᱟᱫᱽᱫᱷᱚᱢ ᱛᱮ ᱤᱧ ᱫᱚ ᱵᱟᱹᱧ ᱵᱮᱱᱟᱣ ᱮᱫᱟ᱾ ᱵᱮᱱᱟᱣᱮᱫ ᱛᱟᱠᱚᱣᱟ ᱠᱚ ᱟᱭᱢᱟ ᱠᱤᱪᱷᱩ ᱚᱱᱟ ᱵᱷᱤᱰᱤᱭᱳ, ᱟᱨ ᱵᱷᱟᱭᱨᱟᱞᱚᱜ ᱠᱟᱱ ᱛᱟᱠᱚᱣᱟ᱾ ᱩᱱᱠᱩ ᱠᱚ ᱵᱮᱱᱟᱣᱮᱫ ᱠᱟᱱ, ᱩᱱᱠᱩᱣᱟᱜ ᱯᱷᱟᱭᱫᱟ ᱦᱩᱭᱩᱜ ᱠᱟᱱᱟ᱾ ᱟᱨ ᱩᱱᱤᱭᱟᱜ ᱜᱮ ᱤᱡᱽᱡᱚᱛ ᱫᱚ ᱪᱟᱞᱟᱜ ᱠᱟᱱᱟ, ᱚᱠᱚᱭᱮ ᱤᱭᱟᱹᱣ ᱠᱟᱱ ᱩᱱᱤᱭᱟᱜ ᱜᱮ᱾ ᱦᱚᱲ ᱤᱭᱟᱹ ᱨᱮᱫᱚ ᱱᱚᱝᱠᱟᱱ ᱵᱷᱤᱰᱤᱭᱳ ᱵᱮᱱᱟᱣ ᱫᱚ ᱵᱟᱝ ᱫᱚᱨᱠᱟᱨ ᱠᱟᱱᱟ᱾ ᱢᱟ ᱤᱧ ᱫᱚ ᱤᱱᱟᱹᱜ ᱫᱷᱟᱹᱨᱤᱡ ᱜᱤᱧ ᱞᱟᱹᱭ ᱛᱟᱵᱚᱱᱟ, ᱚᱱᱟ ᱠᱚᱫᱚ ᱪᱟᱵᱟᱭᱮᱱᱟ, ᱵᱟᱵᱚᱱ ᱟᱸᱡᱚᱢᱟ᱾ ᱡᱟ ᱦᱩᱭᱱᱟ ᱦᱩᱭᱱᱟ᱾ ᱟᱨ ᱚᱱᱮ ᱚᱱᱠᱟᱧ ᱢᱮᱛᱟᱜ ᱯᱮ ᱠᱚᱲᱟ ᱠᱚ, ᱫᱤᱫᱤ ᱠᱚ, ᱦᱤᱞᱤ ᱠᱚ, ᱫᱟᱹᱭ ᱠᱚ, ᱛᱮᱧᱟᱝ ᱠᱚ, ᱡᱚᱛᱚ ᱠᱚᱯᱮ ᱦᱤᱡᱩᱜᱼᱟ ᱵᱩᱜᱽᱞᱟᱹ ᱰᱟᱹᱝᱜᱤ ᱡᱟᱛᱨᱟ᱾ ᱵᱩᱜᱽᱞᱟᱹ ᱰᱟᱹᱝᱜᱤ ᱡᱟᱛᱨᱟ ᱫᱚ ᱦᱩᱭᱩᱜ ᱠᱟᱱᱟ 23/12/2024᱾ ᱵᱩᱜᱽᱞᱟᱹ ᱰᱟᱹᱝᱜᱤ ᱡᱟᱛᱨᱟ 23/12, ᱚᱸᱰᱮ ᱥᱠᱨᱤᱱ ᱨᱮᱧ ᱞᱟᱜᱟᱣ ᱠᱟᱜᱼᱟ, 23/12/2024 ᱛᱟᱹᱨᱤᱠᱷ, 23 ᱛᱟᱹᱨᱤᱠᱷ ᱨᱮ᱾ ᱟᱨ ᱦᱤᱡᱩᱜ ᱛᱟᱵᱚᱱᱟᱯᱮ ᱡᱚᱛᱚ ᱦᱚᱲ ᱵᱩᱜᱽᱞᱟᱹ ᱰᱟᱹᱝᱜᱤ ᱡᱟᱛᱨᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱦᱩᱲᱩ ᱠᱚ ᱜᱮᱫ ᱠᱟᱛᱮ, ᱚᱱᱟ ᱤᱭᱟᱹᱛᱮ ᱢᱟᱴᱷ ᱨᱮᱜᱮ ᱦᱩᱭᱩᱜᱼᱟ ᱛᱮᱦᱮᱧ ᱫᱚ, ᱡᱟᱛᱨᱟ ᱫᱚ ᱦᱩᱭᱩᱜᱼᱟ ᱢᱟᱴᱷ ᱨᱮᱜᱮ᱾ ᱟᱨ ᱱᱚᱜᱼᱚ ᱱᱚᱝᱠᱟ ᱛᱟᱭᱚᱢ ᱥᱮᱫ ᱨᱮ ᱠᱟᱹᱢᱤ ᱞᱮ ᱦᱮᱡ ᱞᱮᱱᱟ᱾ ᱱᱚᱜᱼᱚᱭ ᱚᱱᱛᱮ ᱨᱤᱧ ᱧᱮᱞ ᱦᱚᱪᱚᱭᱮᱫ ᱯᱮᱭᱟ᱾ ᱱᱚᱜᱼᱚᱭ ᱚᱱᱛᱮ ᱨᱮ, ᱱᱚᱜᱼᱚᱭ ᱜᱟᱡᱟᱲ, ᱱᱚᱣᱟ ᱪᱮᱫ ᱫᱟᱨᱮ ᱠᱚ ᱢᱮᱛᱟᱜ ᱠᱟᱱᱟ? ᱠᱚᱢᱮᱱᱴ ᱨᱮ ᱞᱟᱹᱭ ᱛᱟᱵᱚᱱ ᱯᱮ᱾ ᱱᱚᱜᱼᱚᱭ ᱱᱚᱣᱟ ᱫᱚ ᱪᱮᱫ ᱫᱟᱨᱮ ᱠᱚ ᱢᱮᱛᱟᱜ ᱠᱟᱱᱟ? ᱟᱞᱮ ᱥᱮᱫ ᱫᱚᱠᱚ ᱢᱮᱛᱟᱜᱼᱟ ᱥᱟᱦᱟᱨ ᱫᱟᱨᱮ᱾ ᱟᱯᱮ ᱥᱮᱫ ᱨᱮ ᱪᱮᱫ ᱠᱚ ᱢᱮᱛᱟᱜᱼᱟ, ᱵᱟᱠᱚ ᱢᱮᱛᱟᱜᱼᱟ, ᱠᱚᱢᱮᱱᱴ ᱨᱮ ᱞᱟᱹᱭ ᱛᱟᱵᱚᱱ ᱯᱮ ᱦᱟᱸᱜ᱾ ᱱᱚᱜᱼᱚᱭ ᱱᱚᱣᱟ ᱪᱮᱫ ᱡᱚ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱜᱼᱚᱭ ᱧᱮᱞ ᱯᱮ, ᱢᱚᱡᱽ ᱛᱮ ᱧᱮᱞ ᱴᱷᱤᱠ ᱛᱟᱵᱚᱱ ᱯᱮ᱾ ᱟᱨ ᱥᱟᱠᱟᱢ ᱛᱮᱫ ᱫᱚ ᱱᱚᱜᱼᱚ ᱱᱚᱝᱠᱟ, ᱱᱚᱜᱼᱚᱭ ᱥᱟᱠᱟᱢ ᱛᱮᱫ ᱫᱚ ᱚᱱᱮ ᱚᱱᱠᱟ᱾ ᱧᱮᱞ ᱠᱮᱫᱟ ᱯᱮ, ᱦᱤᱡᱩᱜ ᱛᱟᱵᱚᱱᱟᱯᱮ ᱵᱩᱜᱽᱞᱟᱹ ᱰᱟᱹᱝᱜᱤ ᱡᱟᱛᱨᱟ᱾ ᱛᱟᱦᱚᱞᱮ 23 ᱛᱟᱹᱨᱤᱠᱷ ᱨᱮᱧ ᱞᱟᱹᱭᱟᱫ ᱛᱟᱵᱚᱱᱟ, ᱞᱟᱹᱭ ᱠᱮᱫ ᱛᱟᱵᱚᱱᱟ, 23 ᱛᱟᱹᱨᱤᱠᱷ ᱨᱮ, 23/12/2024, 23/12/2024 ᱛᱟᱹᱨᱤᱠᱷ ᱨᱮ ᱡᱟᱛᱨᱟ ᱦᱩᱭᱩᱜ ᱛᱟᱵᱚᱱᱟ, ᱵᱩᱜᱽᱞᱟᱹ ᱰᱟᱹᱝᱜᱤ ᱡᱟᱛᱨᱟ᱾ ᱯᱳᱥᱴᱟᱨ ᱛᱮ ᱧᱮᱞ ᱛᱟᱵᱚᱱ ᱯᱮ, ᱞᱟᱜᱟᱣ ᱠᱟᱫᱟ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱚᱸᱜᱼᱚᱱᱛᱮ ᱤᱧ ᱫᱚ ᱠᱟᱹᱢᱤᱧ ᱦᱮᱡ ᱟᱠᱟᱱᱟ᱾ ᱦᱚᱸᱜᱼᱚ ᱱᱚᱰᱮ ᱯᱟᱴᱟ ᱫᱟᱨᱮᱧ ᱩᱫᱩᱜ ᱟᱯᱮᱭᱟ ᱪᱮᱫ ᱞᱮᱠᱟ᱾ ᱦᱚᱸᱜᱼᱚᱭ ᱟᱞᱮ ᱫᱤᱥᱚᱢ ᱪᱮᱫ ᱞᱮᱠᱟ ᱯᱟᱴᱟ, ᱱᱚᱣᱟ ᱠᱚ ᱩᱛᱩ ᱡᱚᱢᱟᱠᱚ ᱠᱟᱛᱷᱟᱭ᱾ ᱦᱚᱸᱜᱼᱚᱭ ᱱᱚᱜᱼᱚ ᱱᱚᱝᱠᱟ ᱛᱮ ᱱᱚᱣᱟ ᱠᱚ ᱩᱛᱩ ᱡᱚᱢᱟ᱾ ᱱᱚᱜᱼᱚᱭ ᱟᱨᱦᱚᱸᱧ ᱩᱫᱩᱜ ᱟᱯᱮᱭᱟ᱾ ᱦᱚᱸᱜᱼᱚ ᱚᱱᱛᱮ ᱨᱮ ᱤᱭᱟᱹ ᱥᱟᱦᱟᱨ ᱫᱟᱨᱮ, ᱟᱞᱮ ᱫᱚᱞᱮ ᱢᱮᱛᱟᱜᱼᱟ ᱥᱟᱦᱟᱨ ᱫᱟᱨᱮ᱾ ᱮᱱᱟᱱ ᱤᱧ ᱩᱫᱩᱜ ᱟᱯᱮ ᱛᱟᱦᱮᱱᱟ, ᱟᱞᱮ ᱫᱚᱞᱮ ᱢᱮᱛᱟᱜᱼᱟ ᱥᱟᱦᱟᱨ ᱫᱟᱨᱮ᱾ ᱟᱯᱮ ᱫᱚ ᱪᱮᱫ ᱯᱮ ᱢᱮᱛᱟᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ ᱟᱨ ᱵᱟᱰᱟᱭ ᱦᱚᱪᱚᱧ ᱯᱮ᱾ ᱱᱚᱜᱼᱚ ᱱᱚᱣᱟ ᱟᱞᱮ ᱫᱤᱥᱚᱢ ᱨᱮᱱᱟᱜ ᱥᱟᱦᱟᱨ ᱫᱟᱨᱮ, ᱱᱚᱣᱟ ᱫᱚᱠᱚ ᱥᱟᱦᱟᱱᱟ ᱠᱷᱟᱹᱞᱤ᱾ ᱱᱚᱜᱼᱚᱭ ᱵᱟᱦᱟᱣ ᱠᱟᱱᱟ ᱛᱤᱱᱟᱹᱜ ᱠᱟᱡᱟᱠ᱾ ᱟᱨ ᱠᱚᱢᱮᱱᱴ ᱨᱮ ᱞᱟᱹᱭ ᱛᱟᱵᱚᱱ ᱯᱮ, ᱱᱚᱣᱟ ᱪᱮᱫ ᱫᱟᱨᱮ ᱠᱟᱱᱟ? ᱚᱠᱚᱭ ᱠᱚᱯᱮ ᱧᱮᱞ ᱠᱟᱫᱟ, ᱠᱚᱢᱮᱱᱴ ᱛᱟᱵᱚᱱ ᱯᱮ, ᱟᱨ ᱵᱟᱯᱮ ᱧᱮᱞ ᱠᱟᱜ ᱠᱷᱟᱡ ᱤᱧ ᱠᱚᱢᱮᱱᱴ ᱨᱮ ᱚᱱᱮᱧ ᱞᱟᱹᱭᱟᱫ ᱯᱮ᱾ ᱟᱞᱮ ᱥᱮᱫ ᱫᱚᱠᱚ ᱢᱮᱛᱟᱜᱼᱟ ᱥᱟᱦᱟᱨ ᱫᱟᱨᱮ, ᱥᱟᱦᱟᱨ ᱫᱟᱨᱮ ᱠᱚ ᱢᱮᱛᱟᱜᱼᱟ᱾ ᱠᱟᱹᱢᱤ ᱵᱷᱟᱜᱟᱣ ᱮᱱᱟᱞᱮ, ᱱᱤᱛᱚᱜ ᱫᱚ ᱱᱚᱰᱮ ᱞᱮ ᱯᱟᱭᱥᱟ ᱟᱹᱜᱩᱭ ᱪᱟᱞᱟᱣ ᱟᱠᱟᱱ ᱛᱟᱞᱮᱭᱟ ᱢᱤᱫ ᱦᱚᱲ, ᱟᱫᱚ ᱩᱱᱤ ᱜᱮᱞᱮ ᱚᱯᱮᱠᱠᱷᱟᱭᱮᱫᱮ ᱠᱟᱱᱟᱞᱤᱧ᱾ ᱵᱟᱨ ᱦᱚᱲ ᱢᱮᱱᱟᱜ ᱞᱤᱧᱟ, ᱢᱤᱫ ᱦᱚᱲ ᱚᱱᱛᱮ ᱨᱮ ᱢᱮᱱᱟᱭᱟ, ᱩᱱᱤ ᱦᱚᱸᱧ ᱩᱫᱩᱜ ᱟᱯᱮᱭᱟ᱾ ᱛᱚ ᱡᱟᱛᱨᱟ ᱧᱮᱞ ᱦᱤᱡᱩᱜ ᱛᱟᱵᱚᱱ ᱯᱮ, ᱡᱟᱛᱨᱟ ᱧᱮᱞ᱾ ᱥᱟᱢᱱᱮ ᱨᱮ ᱡᱟᱛᱨᱟ ᱛᱤᱭᱳᱜᱚᱜ ᱠᱟᱱᱟ, ᱚᱱᱟ ᱤᱭᱟᱹᱛᱮ ᱠᱟᱹᱢᱤ ᱦᱩᱭᱩᱜ ᱠᱟᱱᱟ᱾ ᱵᱟᱢ ᱠᱟᱹᱢᱤ ᱞᱮᱠᱷᱟᱱ ᱪᱤᱠᱟᱹᱛᱮ ᱡᱟᱛᱨᱟᱢ ᱧᱮᱞᱟᱢ? ᱨᱮᱸᱜᱮᱡ ᱦᱚᱯᱚᱱ ᱴᱮᱸᱜᱚᱡ ᱠᱚ᱾ ᱱᱚᱣᱟ ᱦᱩᱲᱩ ᱛᱚᱞ ᱞᱮ ᱦᱮᱡ ᱞᱮᱱᱟ, ᱚᱸᱰᱮ ᱞᱮ ᱪᱟᱹᱠᱤ ᱠᱟᱫᱟ᱾ ᱟᱞᱮ ᱥᱮᱫ ᱫᱚ ᱪᱟᱹᱠᱤ ᱠᱚ ᱢᱮᱛᱟᱜᱼᱟ᱾ ᱱᱚᱜᱼᱚᱭ ᱟᱞᱮ ᱥᱮᱫ ᱫᱚ ᱪᱟᱹᱠᱤ ᱠᱚ ᱢᱮᱛᱟᱜᱼᱟ᱾ ᱟᱯᱮ ᱥᱮᱫ ᱪᱮᱫ ᱠᱚ ᱢᱮᱛᱟᱜᱼᱟ? ᱱᱚᱜᱼᱚᱭ ᱴᱨᱟᱠᱴᱚᱨ ᱨᱮᱠᱚ ᱞᱳᱰ ᱫᱟ, ᱦᱟᱱᱮ ᱦᱟᱱᱮ ᱦᱟᱸᱰᱮ, ᱦᱟᱱᱮ ᱧᱮᱞ ᱛᱟᱵᱚᱱ ᱯᱮ᱾ ᱚᱱᱮ ᱚᱱᱠᱟ ᱪᱟᱹᱠᱤ ᱠᱟᱛᱮ ᱚᱱᱟ ᱛᱟᱞᱟ ᱨᱮᱠᱚ ᱵᱷᱚᱨᱟᱣᱟ ᱟᱨ ᱠᱚ ᱱᱚᱝᱠᱟ ᱠᱚ ᱞᱳᱰᱟ᱾ ᱚᱱᱮ ᱠᱚ ᱞᱳᱰ ᱫᱟ᱾ ᱚᱸᱰᱮ ᱢᱤᱫᱴᱮᱡ ᱜᱟᱹᱰᱤ ᱢᱮᱱᱟᱜᱼᱟ, ᱚᱱᱟ ᱨᱮᱦᱚᱸ ᱠᱚ ᱞᱳᱰᱟ ᱦᱟᱸᱜ᱾ ᱦᱟᱱᱛᱮ ᱱᱚᱛᱮ ᱞᱮ ᱪᱟᱹᱠᱤ ᱯᱮᱨᱮᱡ ᱠᱟᱫᱟ᱾ ᱚᱸᱰᱮ ᱜᱩᱰᱩᱭ ᱜᱮᱞᱮᱡ ᱠᱟᱫᱟ, ᱵᱚᱱ ᱧᱮᱞᱮ ᱠᱟᱭ ᱞᱮᱜᱮ᱾ ᱜᱩᱰᱩ, ᱚᱸᱰᱮ ᱜᱩᱰᱩ ᱢᱮᱱᱟᱭ ᱜᱮᱭᱟ᱾ ᱩᱱᱤ ᱧᱮᱞᱮ ᱯᱮ, ᱚᱸᱰᱮ ᱜᱮᱞᱮᱡ ᱠᱟᱫᱟᱭ᱾ ᱱᱚᱜᱼᱚᱭ ᱧᱮᱞᱮ ᱯᱮ, ᱚᱸᱰᱮ ᱢᱮᱱᱟᱭᱟ᱾ ᱵᱩᱜᱽᱞᱟᱹ ᱰᱟᱹᱝᱨᱤ ᱡᱟᱛᱨᱟ ᱛᱤᱭᱳᱜᱚᱜ ᱠᱟᱱᱟ, ᱚᱱᱟᱛᱮ ᱠᱟᱹᱢᱤ ᱞᱮ ᱦᱮᱡ ᱟᱠᱟᱱᱟ ᱠᱚᱲᱟ ᱠᱚ᱾ ᱦᱟᱱᱛᱮ ᱨᱮᱠᱤᱱ ᱫᱩᱲᱩᱵ ᱵᱟᱲᱟ ᱟᱠᱟᱱᱟ ᱟᱨᱦᱚᱸ᱾ ᱧᱮᱞᱮ ᱠᱟᱱᱟᱞᱤᱧ, ᱢᱤᱫ ᱦᱚᱲᱮ ᱥᱮᱴᱮᱨᱚᱜ ᱠᱟᱱᱟ ᱥᱮ ᱵᱟᱭ ᱥᱮᱴᱮᱨᱚᱜ ᱠᱟᱱᱟ, ᱵᱚᱱ ᱧᱮᱞ ᱠᱟᱭ ᱞᱮᱜᱮ ᱦᱟᱸᱜ᱾ ᱛᱤᱨᱮ ᱥᱮᱴᱮᱨᱚᱜ ᱠᱟᱱᱟ᱾ ᱱᱚᱣᱟ ᱫᱚ ᱫᱟᱜ ᱠᱟᱱ ᱛᱤᱧᱟᱹ᱾ ᱥᱮᱛᱟᱜ ᱞᱮ ᱦᱮᱡ ᱞᱮᱱᱟ, ᱟᱹᱰᱤ ᱥᱮᱛᱟᱜ ᱨᱮᱥᱮ, ᱚᱱᱟ ᱤᱭᱟᱹᱛᱮ ᱫᱟᱜ ᱤᱧ ᱟᱹᱜᱩ ᱛᱚᱨᱟ ᱞᱮᱫᱟ, ᱞᱚᱞᱚ ᱫᱟᱜ᱾ ᱞᱚᱞᱚ ᱫᱟᱜ ᱤᱧ ᱟᱹᱜᱩ ᱞᱮᱫᱟ᱾ ᱚᱸᱰᱮ ᱟᱨᱦᱚᱸᱧ ᱧᱮᱞ ᱦᱚᱪᱚ ᱯᱮᱭᱟ, ᱚᱸᱰᱮ ᱜᱷᱟᱞᱰᱟᱜ ᱢᱮᱱᱟᱜᱼᱟ᱾ ᱱᱚᱣᱟᱧ ᱯᱟᱨᱚᱢ ᱞᱮᱜᱮ, ᱱᱚᱜᱼᱚᱭ ᱯᱟᱨᱚᱢ ᱠᱮᱫᱟ᱾ ᱚᱸᱰᱮ ᱫᱟᱨᱮ ᱵᱟᱜᱟᱱ ᱠᱚ ᱨᱚᱦᱚᱭ ᱠᱟᱫᱟ᱾ ᱚᱱᱟ ᱠᱚᱨᱮ ᱡᱚᱛᱚ ᱦᱟᱸᱜ ᱠᱚ ᱟᱹᱞᱩᱭᱟ, ᱮᱠᱫᱚᱢ ᱫᱷᱟᱲᱮᱠᱟ ᱦᱟᱹᱨᱭᱟᱹᱲ ᱜᱮ ᱧᱮᱞᱚᱜᱼᱟ, ᱦᱟᱹᱨᱭᱟᱹᱲ ᱜᱮ ᱧᱮᱞᱚᱜᱼᱟ᱾ ᱱᱚᱣᱟ ᱠᱚᱨᱮ ᱛᱤᱱᱟᱹᱜ ᱢᱮᱱᱟᱜᱼᱟ, ᱥᱟᱱᱟᱢ ᱠᱚ ᱟᱹᱞᱩᱭᱟ, ᱮᱠᱫᱚᱢ ᱦᱟᱹᱨᱭᱟᱹᱲ ᱜᱮ ᱧᱮᱞᱚᱜᱼᱟ᱾ ᱟᱹᱞᱩ ᱜᱮᱞᱮ ᱨᱚᱦᱚᱭ ᱦᱚᱸᱧ ᱧᱮᱞ ᱦᱚᱪᱚ ᱯᱮᱭᱟ ᱦᱟᱸᱜ, ᱠᱚᱢᱮᱱᱴ ᱛᱟᱵᱚᱱ ᱯᱮ᱾ ᱵᱟᱯᱮ ᱥᱟᱯᱳᱨᱴ ᱞᱤᱧ ᱠᱷᱟᱡ ᱵᱟᱹᱧ ᱧᱮᱞ ᱦᱚᱪᱚ ᱯᱮᱭᱟ᱾ ᱟᱨ ᱠᱚᱢᱮᱱᱴ ᱛᱟᱵᱚᱱ ᱯᱮ᱾ ᱱᱚᱜᱼᱚ ᱱᱚᱝᱠᱟ ᱦᱚᱸ ᱠᱚ ᱵᱟᱜᱟᱱ ᱟᱠᱟᱫ ᱱᱚᱰᱮ᱾ ᱱᱚᱜᱼᱚᱭ ᱧᱮᱞ ᱯᱮ ᱪᱮᱫ ᱞᱮᱠᱟ ᱵᱟᱜᱟᱱ ᱧᱮᱞᱚᱜ ᱠᱟᱱᱟ᱾ ᱱᱚᱜᱼᱚᱭ ᱧᱮᱞ ᱠᱮᱫᱟ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱫᱟᱨᱮ ᱵᱟᱜᱟᱱ, ᱵᱟᱦᱟ ᱵᱟᱜᱟᱱ ᱫᱚ ᱵᱟᱝ ᱠᱟᱱᱟ, ᱱᱚᱣᱟ ᱫᱚ ᱫᱟᱨᱮ ᱵᱟᱜᱟᱱ ᱠᱟᱱᱟ᱾ ᱠᱚᱢᱮᱱᱴ ᱦᱚᱸ, ᱚᱱᱟ ᱫᱚ ᱫᱟᱨᱮ ᱵᱟᱜᱟᱱ ᱠᱟᱱᱟ᱾ ᱫᱟᱨᱮ ᱵᱟᱜᱟᱱ, ᱫᱟᱨᱮ ᱵᱟᱜᱟᱱ, ᱫᱟᱨᱮ ᱵᱟᱜᱟᱱ ᱠᱟᱱᱟ᱾ ᱱᱚᱜᱼᱚᱭ ᱱᱚᱣᱟ ᱠᱚᱫᱚ ᱮᱠᱮᱱ ᱫᱟᱨᱮ ᱠᱚ ᱨᱚᱦᱚᱭ ᱵᱟᱲᱟ ᱠᱟᱫᱟ᱾ ᱱᱚᱜᱼᱚ ᱱᱚᱣᱟ ᱠᱚᱨᱮᱧ ᱫᱟᱬᱟ ᱵᱟᱲᱟᱭ ᱠᱟᱱᱟ, ᱟᱹᱣᱨᱤ ᱦᱤᱡᱩᱜ ᱛᱟᱞᱮᱭᱟ ᱱᱤᱛ ᱦᱚᱸ᱾ ᱵᱟᱭ ᱧᱮᱞᱚᱜ ᱠᱟᱱᱟ ᱰᱟᱦᱟᱨ ᱨᱮᱦᱚᱸ᱾ ᱦᱮᱸ, ᱴᱨᱟᱠᱴᱚᱨ ᱠᱚ ᱥᱤᱭᱮᱫᱟ ᱦᱟᱱᱮ ᱦᱟᱸᱰᱮ᱾ ᱚᱱᱛᱮ ᱠᱷᱚᱱᱟᱜ ᱜᱮ ᱦᱟᱸᱜ ᱦᱤᱡᱩᱜᱼᱟᱭ᱾ ᱛᱤᱱᱟᱹᱜ ᱮᱢᱟᱭ ᱠᱟᱱᱟᱭ ᱥᱮ ᱵᱟᱭ ᱮᱢᱟᱭ ᱠᱟᱱᱟ, ᱥᱮ ᱧᱟᱢ ᱠᱟᱫᱮᱭᱟᱭ ᱥᱮ ᱵᱟᱭ ᱧᱟᱢ ᱠᱟᱫᱮᱭᱟ, ᱱᱤᱛ ᱦᱚᱸ ᱵᱟᱭ ᱧᱮᱞᱚᱜ ᱠᱟᱱᱟ᱾ ᱦᱟᱱᱛᱮ ᱦᱟᱱᱮ ᱦᱟᱱᱟ ᱠᱚᱨᱮ ᱫᱚ ᱤᱭᱟᱹ ᱠᱚ ᱨᱚᱦᱚᱭ ᱟᱠᱟᱫᱟ᱾ ᱦᱮᱸ, ᱱᱚᱜᱼᱚ ᱱᱚᱰᱮ ᱤᱭᱟᱹ ᱛᱚᱲᱟ, ᱚᱱᱟ ᱠᱚᱨᱮ ᱪᱮᱫ ᱠᱚᱠᱚ ᱞᱟᱜᱟᱣ ᱠᱟᱫᱟ᱾ ᱱᱚᱜᱼᱚᱭ ᱫᱷᱟᱹᱱᱤᱭᱟᱹ, ᱞᱟᱯᱷᱟ ᱠᱚ, ᱪᱮᱫ ᱠᱚᱪᱚᱝ ᱟᱹᱰᱤ ᱠᱟᱡᱟᱠ ᱟᱞᱮ ᱥᱮᱫ ᱫᱚᱠᱚ ᱤᱭᱟᱹᱭᱟ᱾ ᱱᱤᱛᱚᱜ ᱟᱹᱞᱩ ᱠᱚ ᱱᱚᱜᱼᱚᱭ ᱠᱚ ᱨᱚᱦᱚᱭᱮᱫᱟ᱾ ᱟᱹᱞᱩ ᱨᱚᱦᱚᱭ ᱠᱟᱛᱮ ᱱᱤᱛᱚᱜ ᱫᱚ ᱤᱭᱟᱹᱭᱟᱠᱚ ᱦᱟᱸᱜ, ᱟᱹᱞᱩ ᱜᱮᱞᱮᱡ ᱠᱟᱛᱮ ᱡᱚᱱᱰᱨᱟ, ᱡᱚᱱᱰᱨᱟ ᱤᱭᱟᱹ ᱠᱟᱛᱮ ᱦᱩᱲᱩ᱾ ᱟᱠ ᱵᱟᱠ, ᱮᱠᱫᱚᱢ ᱠᱳᱱᱳ ᱨᱮᱥᱴ, ᱠᱳᱱᱳ ᱴᱟᱭᱤᱢ ᱤᱭᱟᱹ ᱵᱟᱹᱱᱩᱜᱼᱟ᱾ ᱟᱠ ᱵᱟᱠ, 6-7 ᱫᱤᱱ ᱜᱮᱫ ᱜᱤᱛᱤᱡ ᱠᱟᱛᱮ 6-7 ᱫᱤᱱ ᱠᱚ ᱫᱚᱦᱚᱭᱟ᱾ 6-7 ᱫᱤᱱ ᱦᱩᱭ ᱠᱟᱛᱮ ᱠᱚ ᱛᱚᱞ ᱨᱟᱠᱟᱵᱟ᱾ ᱱᱚᱜᱼᱚᱭ ᱧᱮᱞ ᱠᱮᱫᱟ ᱯᱮ᱾ ᱟᱨ ᱵᱟᱨ ᱵᱟᱨᱤᱧ ᱢᱮᱛᱟ ᱯᱮ ᱠᱟᱱᱟ, ᱵᱩᱜᱽᱞᱟᱹ ᱰᱟᱹᱝᱜᱤ ᱡᱟᱛᱨᱟ ᱦᱤᱡᱩᱜ ᱛᱟᱵᱚᱱ ᱯᱮ 23/12/2024 ᱛᱟᱹᱨᱤᱠᱷ ᱨᱮ ᱵᱩᱜᱽᱞᱟᱹ ᱰᱟᱹᱝᱜᱤ ᱨᱮᱱᱟᱜ ᱡᱟᱛᱨᱟ᱾ ᱠᱚᱲᱟ ᱠᱚ ᱥᱟᱱᱟᱢ ᱦᱤᱡᱩᱜ ᱛᱟᱵᱚᱱ ᱯᱮ, ᱟᱨ ᱫᱤᱫᱤ ᱠᱚ, ᱢᱟᱹᱭ ᱠᱚ, ᱵᱤᱴᱤ ᱠᱚ, ᱫᱟᱹᱭ ᱵᱩᱰᱤ ᱠᱚ, ᱦᱤᱞᱤ ᱠᱚ, ᱥᱟᱱᱟᱢ ᱵᱚᱭᱦᱟ ᱢᱤᱥᱤ ᱠᱚ ᱥᱟᱱᱟᱢ ᱦᱤᱡᱩᱜ ᱛᱟᱵᱚᱱ ᱯᱮ ᱵᱩᱜᱽᱞᱟᱹ ᱰᱟᱹᱝᱜᱤ ᱡᱟᱛᱨᱟ ᱧᱮᱞ᱾ 23/12/2024 ᱛᱟᱹᱨᱤᱠᱷ ᱨᱮ ᱡᱟᱛᱨᱟ ᱦᱩᱭᱩᱜ ᱠᱟᱱ ᱛᱟᱵᱚᱱᱟ᱾ ᱡᱚᱛᱚ ᱦᱚᱲ ᱦᱤᱡᱩᱜ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱰᱮ ᱜᱤᱧ ᱮᱱᱰ ᱮᱫ ᱛᱟᱵᱚᱱᱟ᱾ ᱛᱮᱦᱮᱧ ᱫᱚ ᱟᱨᱦᱚᱸ ᱚᱱᱠᱟ ᱜᱮᱵᱚᱱ ᱧᱟᱯᱟᱢᱟ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾ ᱟᱨ ᱦᱮᱡ ᱦᱚᱸ ᱦᱤᱡᱩᱜ ᱛᱟᱵᱚᱱ ᱯᱮ ᱡᱚᱛᱚ ᱦᱚᱲ, ᱧᱟᱯᱟᱢ ᱵᱚᱱ ᱵᱩᱜᱽᱞᱟᱹ ᱰᱟᱹᱝᱜᱤ ᱡᱟᱛᱨᱟ ᱨᱮ᱾